ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚ ᱤᱧ ᱫᱤᱫᱤ ᱛᱟᱠᱚ ᱴᱷᱮᱱ ᱞᱤᱧ ᱪᱟᱞᱟᱜ ᱠᱟᱱᱟ, ᱤᱧ ᱟᱨ ᱤᱧ ᱡᱟᱶᱟᱭ᱾ ᱱᱚᱜᱼᱚᱭ ᱯᱷᱟᱥᱴ ᱴᱟᱭᱤᱢ ᱠᱳᱨᱳᱱᱟ ᱨᱮᱞᱤᱧ ᱪᱟᱞᱟᱜ ᱠᱟᱱᱟ ᱯᱮᱲᱟ ᱦᱤᱨᱤ᱾ ᱜᱟᱯᱟ ᱞᱚᱠᱠᱷᱤ ᱯᱩᱡᱟᱹ, ᱚᱱᱟᱛᱮ ᱱᱮᱣᱛᱟ ᱦᱩᱭ ᱠᱟᱱᱟ, ᱱᱮᱣᱛᱟ ᱟᱠᱟᱫ ᱞᱤᱧᱟ ᱠᱚ, ᱛᱚ ᱞᱤᱧ ᱪᱟᱞᱟᱜ ᱠᱟᱱᱟ᱾ ᱟᱨ ᱱᱚᱣᱟ ᱫᱚ ᱦᱩᱭᱩᱜ ᱠᱟᱱᱟ ᱱᱚᱭᱦᱟᱴᱤ ᱯᱷᱮᱨᱤᱜᱷᱟᱴ, ᱟᱹᱰᱤ ᱥᱮᱬᱟ ᱵᱟᱡᱟᱨ ᱠᱟᱱᱟ, ᱪᱚᱞᱚᱧ ᱫᱮᱠᱷᱟᱣ ᱟᱵᱚᱱ ᱞᱮᱜᱮ᱾ ᱟᱨ ᱱᱚᱣᱟ ᱫᱚ ᱱᱚᱭᱦᱟᱴᱤ ᱯᱷᱮᱨᱤᱜᱷᱟᱴ ᱠᱚ ᱞᱟᱹᱭ ᱜᱮᱭᱟ᱾ ᱟᱨ ᱧᱮᱞ ᱫᱟᱲᱮᱭᱟᱜ ᱠᱟᱱ ᱜᱮᱭᱟ ᱵᱚᱱ ᱛᱤᱱ ᱥᱮᱬᱟ ᱵᱟᱡᱟᱨ, ᱧᱮᱞ ᱫᱟᱲᱮᱭᱟᱜ ᱠᱟᱱ ᱜᱮᱭᱟ ᱵᱚᱱ ᱜᱚᱴᱟ ᱫᱷᱟᱨᱮ, ᱵᱟᱨ ᱫᱷᱟᱨᱮ ᱛᱮᱜᱮ ᱵᱟᱡᱟᱨ᱾ ᱟᱨ ᱱᱤᱛᱚᱜ ᱛᱟᱲᱟᱢ ᱛᱟᱲᱟᱢ ᱛᱮ ᱞᱚᱧᱪ ᱛᱮᱞᱤᱧ ᱪᱟᱞᱟᱜᱼᱟ᱾ ᱠᱤ ᱡᱟᱹᱱᱤ ᱪᱮᱫ ᱦᱟᱱᱛᱮ ᱨᱮ ᱵᱟᱥ ᱞᱤᱧ ᱧᱟᱢᱟ ᱥᱮ ᱱᱟᱜ ᱵᱟᱹᱞᱤᱧ ᱞᱟᱹᱭ ᱫᱟᱲᱮᱭᱟᱜ ᱠᱟᱱᱟ, ᱵᱟᱝ ᱥᱮᱱ ᱞᱮᱱᱠᱷᱟᱱ᱾ ᱛᱮᱦᱮᱧ ᱯᱳᱭᱞᱳ ᱵᱟᱨ ᱟᱨᱠᱤ ᱱᱩᱱᱟᱹᱜ ᱟᱹᱭᱩᱵ ᱠᱟᱛᱮ ᱪᱟᱞᱟᱜ ᱦᱩᱭᱩᱜ ᱠᱟᱱᱟ᱾ ᱛᱚ ᱫᱮᱠᱷᱤ ᱵᱟᱥ ᱞᱤᱧ ᱧᱟᱢᱟ ᱥᱮ ᱵᱟᱝ, ᱚᱸᱰᱮ ᱪᱟᱞᱟᱣ ᱠᱟᱛᱮ ᱜᱮ ᱵᱟᱲᱟᱭᱚᱜᱼᱟ, ᱵᱟᱝ ᱫᱚ ᱥᱮ ᱟᱵᱟᱨ ᱨᱩᱣᱟᱹᱲ ᱦᱮᱡ ᱦᱩᱭᱩᱜ ᱛᱟᱹᱞᱤᱧᱟ᱾ ᱛᱚ ᱪᱚᱞᱚ ᱤᱧ ᱥᱟᱶ ᱥᱟᱶ ᱛᱮᱜᱮ ᱯᱮᱲᱟ ᱦᱤᱨᱤ ᱟᱯᱮ ᱦᱚᱸ᱾ ᱛᱚ ᱟᱹᱰᱤ ᱥᱚᱥᱛᱟ ᱛᱮ ᱧᱟᱢᱚᱜ ᱜᱮᱭᱟ ᱱᱚᱭᱦᱟᱴᱤ ᱨᱮ, ᱱᱚᱣᱟ ᱵᱟᱡᱟᱨ ᱨᱮ᱾ ᱡᱟᱦᱟᱸᱭ ᱠᱚ ᱥᱩᱨ ᱠᱚᱨᱮ ᱠᱚᱞᱞᱟᱱᱤ ᱵᱷᱤᱛᱤᱨ ᱨᱮ ᱢᱮᱱᱟᱜ ᱵᱚᱱ ᱠᱷᱟᱱ ᱚᱵᱚᱥᱥᱳᱭ ᱱᱚᱭᱦᱟᱴᱤ ᱢᱤᱫ ᱫᱷᱟᱣ ᱵᱟᱡᱟᱨ ᱵᱚᱱ ᱦᱤᱡᱩᱜ ᱢᱟ᱾ ᱱᱚᱣᱟ ᱯᱷᱮᱨᱤᱜᱷᱟᱴ ᱱᱚᱭᱦᱟᱴᱤ ᱠᱚ ᱞᱟᱹᱭ ᱜᱮᱭᱟ ᱱᱚᱣᱟ ᱢᱟᱨᱠᱮᱴᱤᱝ᱾ ᱟᱨ ᱱᱚᱜᱼᱚᱭ ᱛᱚᱨᱟᱝ ᱱᱤᱛᱚᱜ ᱛᱟᱲᱟᱢ ᱛᱟᱲᱟᱢ ᱛᱮ ᱱᱤᱛᱚᱜ ᱯᱷᱮᱨᱤᱜᱷᱟᱴ ᱞᱤᱧ ᱪᱟᱞᱟᱜᱼᱟ᱾ ᱧᱮᱞ ᱫᱟᱲᱮᱭᱟᱜ ᱠᱟᱱ ᱜᱮᱭᱟ ᱵᱚᱱ ᱵᱟᱨ ᱫᱷᱟᱨᱮ ᱛᱮᱜᱮ ᱵᱟᱡᱟᱨ, ᱛᱤᱱ ᱥᱮᱬᱟ ᱵᱟᱡᱟᱨ᱾ ᱞᱚᱠᱠᱷᱤ ᱯᱩᱡᱟᱹ ᱤᱭᱟᱹᱛᱮ ᱟᱹᱰᱤᱜᱟᱱ ᱵᱟᱡᱟᱨ ᱨᱮ ᱦᱚᱲ ᱟᱹᱰᱤ ᱠᱚ ᱰᱷᱮᱨ ᱜᱮᱭᱟ᱾ ᱧᱮᱞᱮᱫᱼᱟ ᱵᱚᱱ ᱥᱟᱹᱲᱤ ᱦᱚᱸ ᱛᱤᱱᱟᱹᱜ ᱫᱟᱢ ᱠᱚᱢ ᱜᱮᱭᱟ᱾ ᱱᱚᱰᱮ ᱚᱵᱚᱥᱥᱳᱭ ᱢᱤᱫ ᱫᱷᱟᱣ ᱵᱟᱡᱟᱨ ᱵᱚᱱ ᱦᱤᱡᱩᱜ ᱢᱟ, ᱟᱹᱰᱤ ᱫᱟᱢ ᱠᱚᱢ ᱠᱚᱢ ᱛᱮ ᱧᱟᱢᱚᱜ ᱜᱮᱭᱟ᱾ ᱱᱩᱠᱩ ᱫᱚ ᱞᱚᱠᱠᱷᱤ ᱴᱷᱟᱹᱠᱩᱨ, ᱧᱮᱞ ᱫᱟᱲᱮᱭᱟᱜ ᱠᱟᱱ ᱜᱮᱭᱟᱵᱚᱱ ᱜᱟᱯᱟ ᱯᱩᱡᱟᱹ ᱠᱷᱟᱹᱛᱤᱨ ᱛᱮ ᱜᱚᱴᱟ ᱜᱮ ᱞᱚᱠᱠᱷᱤ ᱵᱚᱸᱜᱟ᱾ ᱟᱨ ᱤᱧ ᱫᱚ ᱟᱹᱰᱤ ᱵᱚᱛᱚᱨ ᱜᱤᱧ ᱵᱩᱡᱽ ᱮᱫᱟ, ᱪᱮᱫᱟᱜ ᱥᱮ ᱵᱟᱝ ᱯᱳᱭᱞᱳ ᱵᱟᱨ ᱱᱚᱣᱟ ᱱᱚᱝᱠᱟ ᱞᱚᱠᱰᱟᱣᱩᱱ ᱨᱮ, ᱛᱟᱨ ᱢᱚᱫᱽᱫᱷᱮ ᱨᱮ ᱯᱳᱭᱞᱳ ᱵᱟᱨ ᱯᱮᱲᱟ ᱦᱤᱨᱤ ᱪᱟᱞᱟᱜ ᱦᱩᱭᱩᱜ ᱠᱟᱱᱟ᱾ ᱟᱹᱰᱤ ᱵᱚᱛᱚᱨ ᱜᱮ ᱵᱩᱡᱷᱟᱹᱜ ᱠᱟᱱᱟ, ᱠᱤᱱᱛᱩ ᱠᱤᱪᱷᱩ ᱠᱚᱨᱟᱨ ᱵᱟᱹᱱᱩᱜᱼᱟ᱾ ᱤᱧ ᱫᱤᱫᱤ ᱢᱤᱫ ᱫᱷᱟᱣ ᱦᱚᱦᱚᱣᱟᱹᱧ ᱠᱷᱟᱱ ᱫᱚ ᱫᱟᱹᱲ ᱠᱟᱛᱮ ᱜᱤᱧ ᱪᱟᱞᱟᱜ ᱜᱮᱭᱟ᱾ ᱵᱟᱡᱟᱨ ᱨᱮ ᱪᱟᱞᱟᱣ ᱦᱩᱭᱩᱜ ᱠᱟᱱᱟ ᱟᱡ ᱴᱷᱮᱱ᱾ ᱚᱱᱛᱮᱱᱟᱜ ᱵᱟᱥ ᱠᱚᱫᱚ ᱡᱷᱚᱛᱚ ᱜᱮ ᱠᱷᱩᱞᱟᱹᱣ ᱜᱮᱭᱟ, ᱛᱚ ᱫᱮᱠᱷᱤ ᱞᱚᱧᱪ ᱛᱤᱱᱟᱹᱜ ᱴᱟ ᱵᱷᱤᱲ ᱥᱮ ᱯᱷᱟᱸᱠᱟ ᱜᱮᱭᱟ᱾ ᱪᱟᱞᱟᱣ ᱞᱮᱱ ᱜᱮ ᱛᱟᱨᱯᱚᱨᱮ ᱵᱩᱡᱷᱟᱹᱜᱼᱟ᱾ ᱪᱮᱫ? ᱧᱮᱞᱚᱜ ᱠᱟᱱ ᱜᱮᱭᱟ᱾ ᱧᱮᱞᱚᱜ ᱪᱟᱞᱟᱜ ᱦᱩᱭᱩᱜᱼᱟ, ᱡᱮᱦᱮᱛᱩ ᱤᱧ ᱫᱤᱫᱤ ᱛᱟᱠᱚ ᱫᱚ ᱦᱩᱜᱽᱞᱤ ᱰᱤᱥᱴᱨᱤᱠᱴ ᱨᱮᱠᱚ ᱯᱟᱲᱟᱜ ᱠᱟᱱᱟ᱾ ᱛᱚ ᱱᱚᱜᱼᱚᱭ ᱛᱚᱨᱟ ᱧᱮᱞ ᱫᱟᱲᱮᱭᱟᱜ ᱠᱟᱱ ᱜᱮᱭᱟ ᱵᱚᱱ ᱪᱮᱦᱮᱞ ᱪᱮᱯᱮᱞ ᱫᱟᱜ, ᱜᱚᱝᱜᱟ, ᱜᱚᱝᱜᱟ ᱫᱟᱜ ᱱᱩᱱᱟᱹᱜ ᱫᱷᱟᱹᱨᱤᱡ ᱦᱤᱡᱩᱜ ᱜᱮᱭᱟ ᱫᱟᱜ᱾ ᱱᱚᱜᱼᱚᱭ ᱡᱟᱦᱟᱸ ᱴᱷᱟᱹᱠᱩᱨ ᱨᱮᱱᱟᱜ ᱤᱭᱟᱹ ᱵᱚᱱ ᱧᱮᱞ ᱧᱟᱢᱮᱫᱼᱟ, ᱢᱟᱫ, ᱦᱟᱯᱳᱭ᱾ ᱟᱨ ᱱᱚᱜᱼᱚᱭ ᱛᱟᱞᱟᱝ ᱴᱤᱠᱤᱴ ᱞᱚᱧᱪ ᱨᱮᱱᱟᱜ᱾ ᱠᱟᱱᱟ ᱜᱟᱯᱟ ᱞᱚᱠᱠᱷᱤ ᱯᱩᱡᱟᱹ ᱤᱭᱟᱹᱛᱮ ᱱᱮᱣᱛᱟ ᱟᱠᱟᱫ ᱞᱤᱧᱟ ᱠᱚ ᱤᱧ ᱫᱤᱫᱤ ᱛᱟᱠᱚ ᱴᱷᱮᱱ ᱠᱷᱚᱱ᱾ ᱛᱚ ᱜᱟᱯᱟ ᱞᱚᱠᱠᱷᱤ ᱯᱩᱡᱟᱹ ᱦᱩᱭᱩᱜᱼᱟ, ᱚᱱᱟᱛᱮ ᱛᱮᱦᱮᱧ ᱨᱮᱞᱤᱧ ᱪᱟᱞᱟᱣ ᱫᱚᱦᱚᱜ ᱠᱟᱱᱟ᱾ ᱯᱨᱚᱛᱛᱮᱠ ᱵᱚᱪᱷᱚᱨ ᱜᱮᱞᱤᱧ ᱪᱟᱞᱟᱜ ᱜᱮᱭᱟ᱾ ᱛᱚ ᱮᱠᱞᱟ ᱛᱮ, ᱦᱳᱭᱛᱳ ᱮᱠᱞᱟ ᱜᱮ ᱫᱤᱫᱤ ᱮᱠᱞᱟ ᱛᱮ ᱯᱩᱡᱟᱹ ᱦᱩᱭᱩᱜ ᱜᱮᱭᱟ, ᱜᱤᱫᱽᱨᱟᱹ ᱯᱤᱫᱽᱨᱟᱹ ᱠᱚ ᱢᱮᱱᱟᱜ ᱠᱚᱣᱟ, ᱚᱱᱟ ᱦᱤᱥᱟᱹᱵ ᱛᱮ᱾ ᱛᱚ ᱪᱚᱞᱚ ᱤᱧ ᱥᱟᱶ ᱥᱟᱶ ᱛᱮᱜᱮ ᱟᱯᱮ ᱦᱚᱸᱧ ᱫᱮᱠᱷᱟᱣ ᱟᱯᱮᱭᱟ ᱤᱧ ᱫᱤᱫᱤ ᱛᱟᱠᱚ ᱚᱲᱟᱜ ᱚᱠᱟᱨᱮ᱾ ᱚᱱᱟ ᱫᱚ ᱥᱮᱴᱮᱨ ᱠᱟᱛᱮ ᱜᱤᱧ ᱫᱮᱠᱷᱟᱣ ᱟᱵᱚᱱᱟ ᱡᱮ ᱤᱧ ᱫᱤᱫᱤ ᱛᱟᱠᱚ ᱚᱲᱟᱜ ᱚᱠᱟᱨᱮ᱾ ᱟᱨ ᱤᱧ ᱫᱤᱫᱤ ᱛᱟᱠᱚ ᱴᱷᱮᱱ ᱪᱟᱞᱟᱣ ᱠᱚᱨᱛᱮ ᱜᱮᱞᱮ ᱜᱚᱝᱜᱟ ᱦᱟᱱᱟ ᱯᱟᱨᱚᱢ ᱜᱮ ᱪᱟᱞᱟᱣ ᱦᱩᱭᱩᱜ ᱜᱮᱭᱟ᱾ ᱛᱚ ᱞᱚᱧᱪ ᱛᱮᱞᱤᱧ ᱪᱟᱞᱟᱜᱼᱟ ᱱᱤᱛᱚᱜ ᱫᱚ᱾ ᱟᱨ ᱱᱚᱜᱼᱚᱭ ᱱᱤᱛᱚᱜ ᱜᱮ ᱞᱚᱧᱪ ᱠᱚ ᱟᱲᱟᱜ ᱠᱮᱜᱼᱟ, ᱟᱨ ᱢᱤᱫᱴᱟᱝ ᱞᱚᱧᱪ ᱦᱤᱡᱩᱜ ᱠᱟᱱᱟ᱾ ᱧᱩᱛ ᱨᱮ ᱤᱭᱟᱹᱛᱮ ᱵᱟᱝ ᱵᱩᱡᱷᱟᱹᱜ ᱠᱟᱱᱟ᱾ ᱤᱧᱤᱧ ᱵᱷᱤᱰᱤᱭᱳᱭᱮᱫ ᱛᱟᱦᱮᱸᱫ, ᱠᱤᱱᱛᱩ ᱵᱟᱝ ᱧᱮᱞ ᱧᱟᱢᱚᱜ ᱠᱟᱱᱟ, ᱫᱚᱢᱮ ᱧᱩᱛ ᱟᱠᱟᱱᱟ ᱥᱮ᱾ ᱜᱟᱯᱟ ᱥᱮᱛᱟᱜ ᱪᱟᱞᱟᱜ ᱠᱟᱛᱷᱟ ᱛᱟᱦᱮᱸ ᱠᱟᱱᱟ, ᱠᱤᱱᱛᱩ ᱜᱟᱯᱟ ᱥᱮᱛᱟᱜ ᱛᱮᱫᱚ ᱫᱚᱢᱮ ᱜᱮ ᱫᱮᱨᱤ ᱜᱚᱫᱚᱜᱼᱟ᱾ ᱫᱤᱫᱤ ᱞᱟᱹᱭᱮᱫᱼᱟ, "ᱛᱮᱦᱮᱧ ᱜᱮ ᱦᱮᱡ ᱠᱷᱟᱱ ᱦᱤᱡᱩᱜ ᱵᱤᱱ᱾" ᱟᱨ ᱥᱚᱡᱽ ᱵᱟᱲᱟ ᱛᱮᱜᱮ ᱟᱹᱭᱩᱵ ᱜᱚᱫ ᱮᱱᱟ, ᱛᱟᱭ ᱱᱚᱜᱼᱚᱭ ᱱᱚᱣᱟ ᱛᱟᱭᱤᱧ ᱢᱚᱱᱮ ᱠᱮᱜᱼᱟ, ᱪᱚᱞᱚ ᱟᱯᱮ ᱥᱟᱶ ᱦᱚᱸᱧ ᱥᱮᱭᱟᱨ ᱞᱮᱜᱮ᱾ ᱟᱨ ᱦᱟᱱᱮ ᱛᱟᱨᱟᱝ ᱞᱚᱧᱪ ᱦᱤᱡᱩᱜ ᱠᱟᱱᱟ, ᱪᱚᱞᱚ ᱞᱚᱧᱪ ᱨᱮᱜᱮᱧ ᱫᱮᱠᱷᱟᱣ ᱵᱚᱱᱟ᱾ ᱟᱹᱰᱤ ᱪᱚᱨᱚᱠ ᱵᱩᱡᱷᱟᱹᱜ ᱜᱮᱭᱟ ᱞᱚᱧᱪ ᱨᱮ ᱫᱮᱡ, ᱢᱟᱱᱮ ᱜᱚᱴᱟ ᱫᱷᱟᱨᱮ ᱛᱮᱜᱮ ᱟᱹᱰᱤ ᱴᱷᱤᱠ ᱦᱟᱣᱟ ᱦᱤᱡᱩᱜ ᱜᱮᱭᱟ, ᱨᱮᱭᱟᱲ ᱜᱮ᱾ ᱟᱨ ᱱᱮᱛᱟᱨ ᱢᱟ ᱱᱟᱥᱮ ᱱᱟᱥᱮ ᱨᱮᱭᱟᱲᱮᱜᱼᱟᱭ ᱥᱮ, ᱟᱨᱚ ᱟᱹᱰᱤ ᱴᱷᱤᱠ ᱵᱩᱡᱷᱟᱹᱜ ᱜᱮᱭᱟ᱾ ᱤᱧ ᱫᱚ ᱞᱚᱧᱪ ᱨᱮ ᱫᱮᱡ ᱟᱹᱰᱤ ᱨᱟᱹᱥᱠᱟᱹ ᱜᱤᱧ ᱵᱩᱡᱷᱟᱹᱣ ᱜᱮᱭᱟ, ᱥᱟᱶᱛᱮ ᱵᱚᱛᱚᱨ ᱦᱚᱸᱧ ᱵᱩᱡᱷᱟᱹᱣ ᱜᱮᱭᱟ᱾ ᱟᱨ ᱱᱤᱭᱟᱹ ᱢᱩᱦᱩᱨᱛᱚ ᱨᱮ ᱜᱟᱹᱰᱤ ᱜᱷᱚᱲᱟ ᱠᱚᱫᱚ ᱟᱹᱰᱤ ᱜᱮ ᱠᱚᱢ ᱪᱟᱹᱞᱩᱜ ᱠᱟᱱᱟ᱾ ᱱᱤᱭᱟᱹ ᱢᱩᱦᱩᱨᱛᱚ ᱨᱮ ᱱᱚᱜᱼᱚᱭ ᱱᱤᱛᱚᱜ ᱜᱮ ᱵᱟᱥ ᱠᱷᱚᱱ ᱤᱧ ᱟᱬᱜᱚᱭᱮᱱᱟ᱾ ᱵᱟᱥ ᱠᱷᱚᱱ ᱟᱬᱜᱚ ᱠᱟᱛᱮ ᱜᱮ ᱱᱚᱜᱼᱚᱭ ᱤᱧᱟᱹᱜ ᱵᱞᱚᱜ ᱤᱧ ᱥᱩᱨᱩ ᱠᱮᱜᱼᱟ᱾ ᱛᱚ ᱪᱚᱞᱚ, ᱛᱮᱦᱮᱧ ᱤᱧ ᱫᱤᱫᱤ ᱛᱟᱠᱚ ᱚᱲᱟᱜ ᱤᱧ ᱫᱮᱠᱷᱟᱣ ᱟᱵᱚᱱᱟ᱾ ᱛᱚ ᱫᱤᱫᱤ ᱛᱟᱠᱚ ᱴᱷᱮᱱ ᱫᱚ ᱟᱹᱰᱤ ᱫᱷᱟᱣ ᱪᱟᱞᱟᱣ ᱦᱩᱭ ᱠᱟᱱᱟ, ᱠᱤᱱᱛᱩ ᱱᱚᱝᱠᱟ ᱵᱞᱚᱜ ᱫᱚ ᱵᱟᱹᱧ ᱠᱚᱨᱟᱣ ᱟᱠᱟᱫᱼᱟ᱾ ᱯᱷᱟᱥᱴ ᱴᱟᱭᱤᱢ ᱡᱚᱠᱷᱚᱱ ᱵᱞᱚᱜ ᱤᱧ ᱠᱚᱨᱟᱣᱟ, ᱟᱫᱚᱧ ᱢᱚᱱᱮ ᱠᱮᱫᱼᱟ ᱪᱚᱞᱚ ᱛᱮᱦᱮᱧ ᱫᱚ ᱟᱯᱮ ᱥᱟᱶ ᱦᱚᱸᱧ ᱥᱮᱭᱟᱨ ᱞᱮᱜᱮ᱾ ᱛᱚ ᱱᱩᱭ ᱛᱟᱨᱟᱝ ᱤᱧᱤᱡ ᱢᱚᱱᱡᱩᱨᱤ ᱛᱤ᱾ ᱱᱚᱜᱼᱚᱭ ᱛᱟᱨᱟᱝ ᱞᱚᱧᱪ ᱦᱮᱡ ᱟᱠᱟᱱᱟ, ᱱᱚᱣᱟ ᱠᱷᱟᱹᱞᱤᱜᱼᱟ, ᱛᱟᱨᱯᱚᱨᱮ ᱟᱹᱞᱤᱧ ᱞᱤᱧ ᱫᱮᱡᱚᱜᱼᱟ᱾ ᱧᱮᱞᱮᱫᱼᱟ ᱵᱚᱱ ᱠᱳᱨᱳᱱᱟ ᱨᱮᱦᱚᱸ ᱛᱤᱱᱟᱹᱜ ᱜᱟᱱ ᱦᱚᱲ ᱵᱚᱛᱚᱨ ᱵᱚᱛᱚᱨ ᱛᱮᱜᱮᱞᱤᱧ ᱪᱟᱞᱟᱜ ᱠᱟᱱᱟ᱾ ᱱᱩᱠᱩ ᱛᱟᱨᱟᱝ ᱧᱮᱞ ᱠᱚ ᱩᱰᱩᱠ ᱮᱱᱟ, ᱚᱱᱟ ᱞᱚᱧᱪ ᱠᱷᱚᱱ ᱠᱚ ᱩᱰᱩᱠᱚᱜ ᱠᱟᱱᱟ ᱱᱩᱠᱩ ᱛᱟᱨᱟᱝ᱾ ᱛᱤᱱᱟᱹᱜ ᱜᱟᱱ ᱦᱚᱲ, ᱵᱟᱯᱨᱮ! ᱢᱟᱱᱮ ᱪᱮᱫ ᱠᱚ ᱪᱤᱠᱟᱹᱭᱟ? ᱟᱨ ᱡᱟᱦᱟᱸᱭ ᱡᱚᱢ ᱵᱟᱭ ᱧᱟᱢᱮᱭᱟ, ᱩᱱᱤ ᱛᱚ ᱵᱟᱫᱽᱫᱷᱚ ᱛᱮᱜᱮ ᱪᱟᱞᱟᱣ ᱦᱩᱭᱩᱜᱼᱟ᱾ ᱟᱹᱰᱤ ᱞᱮᱠᱟ ᱦᱚᱲ ᱱᱚᱝᱠᱟ ᱜᱮ ᱯᱮᱲᱟ ᱦᱤᱨᱤ ᱠᱚ᱾ ᱛᱚ ᱡᱟᱭᱦᱳᱠ, ᱯᱤᱪᱷ ᱱᱤᱛᱚᱜ ᱫᱮᱡ ᱦᱩᱭᱩᱜᱼᱟ᱾ ᱮᱭ, ᱥᱤᱴ ᱮᱢ ᱫᱚᱦᱚᱧᱟ᱾ আপনার জলযান যাত্রা শুভ হোক। অভিনন্দন। ᱟᱨ ᱧᱮᱞ ᱫᱟᱲᱮᱭᱟᱜ ᱠᱟᱱᱟ ᱱᱚᱣᱟ ᱜᱚᱝᱜᱟ᱾ ᱪᱟᱞᱟᱜᱼᱟ ᱱᱤᱛᱚᱜ ᱫᱚ᱾ ᱧᱮᱞ ᱫᱟᱲᱮᱭᱟᱜ ᱠᱟᱱ ᱜᱮᱭᱟ ᱵᱚᱱ᱾ ᱩᱱᱠᱩ ᱛᱟᱞᱟᱝ ᱦᱚᱲ ᱠᱚᱠᱚ ᱦᱤᱡᱩᱜ ᱠᱟᱱᱟ᱾ ᱟᱨ ᱱᱚᱜᱼᱚᱭ ᱛᱟᱞᱟᱝ ᱞᱚᱧᱪ᱾ ᱛᱤᱥ ᱧᱮᱞᱮᱫ ᱠᱚᱣᱟ ᱵᱚᱱ ᱛᱤᱱᱟᱹᱜ ᱜᱟᱱ ᱦᱚᱲ ᱵᱩᱡᱩᱜ ᱵᱩᱡᱩᱜ᱾ ᱱᱚᱜᱼᱚ ᱱᱟ ᱛᱮᱠᱚ ᱛᱚᱞ ᱫᱚᱦᱚ ᱠᱟᱜᱼᱟ, ᱵᱟᱥᱮ? ᱚᱱᱟ ᱵᱟᱵᱮᱨ, ᱛᱤᱱ ᱢᱚᱴᱟ ᱵᱟᱵᱮᱨ᱾ ᱟᱨ ᱫᱟᱜ ᱧᱮᱞ ᱢᱮᱥᱮ, ᱟᱹᱰᱤ ᱵᱚᱛᱚᱨ ᱜᱮ ᱧᱮᱞᱚᱜ ᱠᱟᱱᱟ᱾ ᱟᱲᱟᱜᱮᱜᱼᱟᱭ ᱥᱮ ᱪᱮᱫ? ᱚᱠᱟ ᱥᱮᱱ ᱪᱟᱞᱟᱜ ᱠᱟᱱᱟ ᱠᱚ? ᱧᱮᱞ ᱫᱟᱲᱮᱭᱟᱜ ᱠᱟᱱ ᱜᱮᱭᱟ ᱵᱚᱱ, ᱪᱟᱞᱟᱜ ᱠᱟᱱᱟᱭ᱾ ᱚᱱᱮ ᱚᱸᱰᱮ ᱛᱟᱦᱮᱸ ᱠᱟᱱᱟ ᱱᱚᱣᱟ ᱞᱚᱧᱪ᱾ ᱦᱮᱸ, ᱛᱤᱱᱟᱹᱜ ᱴᱟ ᱯᱷᱟᱸᱠᱟᱭᱮᱱᱟ ᱱᱚᱰᱮ᱾ ᱚᱱᱛᱮ ᱪᱟᱞᱟᱜ ᱠᱟᱱᱟ, ᱟᱹᱰᱤ ᱪᱚᱨᱚᱠ ᱵᱩᱡᱷᱟᱹᱜ ᱠᱟᱱᱟ᱾ ᱵᱚᱛᱚᱨᱚᱜ ᱠᱟᱹᱱᱟᱹᱧ, ᱡᱩᱫᱤ ᱯᱷᱳᱱ ᱠᱚ ᱧᱩᱨ ᱮᱢᱟᱱ ᱞᱮᱱᱠᱷᱟᱱ ᱫᱚ ᱪᱟᱵᱟ ᱩᱛᱟᱹᱨᱚᱜ ᱛᱤᱧᱟᱹ ᱯᱷᱳᱱ ᱠᱚ᱾ ᱟᱨ ᱱᱚᱜᱼᱚᱭ ᱛᱚᱨᱟᱝ ᱵᱟᱥ ᱨᱮᱞᱤᱧ ᱫᱮᱡ ᱮᱱᱟ, ᱤᱱᱟᱹᱜᱮ ᱴᱳᱴᱳ ᱠᱷᱚᱱ ᱦᱚᱸᱞᱤᱧ ᱟᱬᱜᱚᱭᱮᱱᱟ ᱟᱨ ᱥᱚᱸᱜᱮ ᱥᱚᱸᱜᱮ ᱵᱟᱥ ᱞᱤᱧ ᱧᱟᱢ ᱠᱮᱫᱟ, ᱥᱚᱸᱜᱮ ᱥᱚᱸᱜᱮ ᱜᱮ ᱱᱚᱜᱼᱚᱭ ᱱᱤᱛᱚᱜ ᱞᱤᱧ ᱫᱮᱡ ᱮᱱᱟ᱾ ᱟᱨ ᱱᱚᱜᱼᱚᱭ ᱛᱚᱨᱟᱝ ᱱᱤᱛᱚᱜ ᱞᱤᱧ ᱪᱟᱞᱟᱜ ᱠᱟᱱᱟᱞᱤᱧ᱾ ᱟᱨ ᱱᱚᱜᱼᱚᱭ ᱛᱚᱨᱟᱝ ᱵᱟᱥ ᱨᱤᱧ ᱫᱮᱡ ᱟᱠᱟᱱᱟ ᱱᱤᱛᱚᱜ᱾ ᱛᱚ ᱵᱟᱥ ᱨᱮ ᱟᱬᱜᱚ ᱠᱟᱛᱮ ᱤᱧ ᱨᱚᱯᱚᱲᱚᱜ ᱠᱟᱱᱟ, ᱪᱮᱫ ᱦᱚᱸ ᱵᱟᱝ ᱟᱸᱡᱚᱢᱚᱜ ᱠᱟᱱᱟ᱾ ᱥᱟᱱᱟᱢ ᱜᱟᱛᱮ ᱵᱚᱭᱦᱟ ᱠᱚᱜᱮ, ᱟᱨ ᱱᱚᱜᱼᱚᱭ ᱱᱤᱛᱚᱜ ᱵᱟᱥ ᱠᱷᱚᱱ ᱞᱤᱧ ᱟᱬᱜᱚᱭᱮᱱᱟ᱾ ᱟᱨ ᱞᱤᱧ ᱛᱟᱲᱟᱢ ᱤᱫᱤᱭᱮᱜᱼᱟ᱾ ᱧᱮᱞ ᱧᱟᱢᱚᱜ ᱠᱟᱱᱟ? ᱟᱨ ᱱᱚᱜᱼᱚᱭ ᱛᱟᱞᱟᱝ ᱫᱷᱚᱱᱮᱠᱷᱟᱞᱤ ᱵᱟᱥ ᱥᱴᱮᱱᱰ ᱴᱷᱮᱱ ᱱᱚᱣᱟ ᱢᱟᱭᱟᱯᱩᱨ ᱨᱮᱱᱟᱜ ᱢᱚᱱᱰᱚᱯ ᱠᱚ ᱛᱮᱭᱟᱨ ᱟᱠᱟᱜᱼᱟ ᱫᱩᱨᱜᱟᱹ ᱯᱩᱡᱟᱹ ᱨᱮᱱᱟᱜ᱾ ᱱᱚᱜᱼᱚᱭ ᱛᱟᱞᱟᱝ ᱯᱤᱪᱷᱚᱱ ᱨᱮ, ᱤᱧᱟᱹᱜ ᱛᱟᱭᱱᱚᱢ ᱨᱮ, ᱦᱟᱱᱮ ᱛᱟᱞᱟᱝ ᱱᱚᱰᱮ ᱜᱮᱞᱤᱧ ᱟᱬᱜᱚᱭᱮᱱᱟ᱾ ᱱᱤᱛᱚᱜ ᱛᱟᱲᱟᱢ ᱛᱟᱲᱟᱢ ᱛᱮᱞᱤᱧ ᱪᱟᱞᱟᱜᱼᱟ᱾ ᱵᱟᱥ ᱥᱴᱮᱱᱰ ᱨᱮᱜᱮ ᱞᱤᱧ ᱟᱬᱜᱚᱭᱮᱱᱟ᱾ ᱛᱚ ᱪᱚᱞᱚ, ᱟᱹᱰᱤ ᱪᱚᱨᱚᱠ ᱠᱚ ᱛᱮᱭᱟᱨ ᱟᱠᱟᱫ ᱞᱮ ᱢᱮ᱾ ᱟᱹᱰᱤ ᱡᱷᱟᱹᱞ ᱨᱮ ᱟᱬᱜᱚ, ᱟᱹᱰᱤ ᱡᱷᱟᱹᱞ ᱨᱮ ᱟᱬᱜᱚ ᱠᱮᱫ ᱞᱟᱝ᱾ ᱵᱟᱹᱱᱩᱜ ᱠᱚᱛᱮ ᱦᱚᱲ᱾ ᱟᱨ ᱥᱟᱱᱟᱢ ᱜᱟᱛᱮ ᱵᱚᱭᱦᱟ ᱠᱚᱜᱮ ᱱᱚᱜᱼᱚᱭ ᱱᱤᱛᱚᱜ ᱥᱮᱴᱮᱨ ᱦᱩᱭᱱᱟ ᱤᱧ ᱫᱤᱫᱤ ᱛᱟᱠᱚ ᱴᱷᱮᱱ᱾ ᱛᱚ ᱱᱚᱜᱼᱚᱭ ᱛᱟᱞᱟᱝ ᱫᱩᱲᱩᱵ ᱟᱠᱟᱱᱟᱞᱤᱧ᱾ ᱱᱚᱜᱼᱚᱭ ᱱᱤᱛᱚᱜ ᱜᱮᱞᱤᱧ ᱥᱮᱴᱮᱨ ᱮᱱᱟ, ᱥᱮᱴᱮᱨ ᱠᱟᱛᱮ ᱱᱚᱜᱼᱚᱭ ᱛᱟᱞᱟᱝ ᱞᱤᱧ ᱫᱩᱲᱩᱵ ᱟᱠᱟᱱᱟ᱾ ᱟᱨ ᱱᱚᱜᱼᱚᱭ ᱛᱟᱞᱟᱝ ᱱᱤᱛᱚᱜ ᱜᱮᱞᱤᱧ ᱥᱮᱴᱮᱨ ᱮᱱᱟ, ᱥᱮᱴᱮᱨ ᱠᱟᱛᱮ ᱱᱚᱜᱼᱚᱭ ᱛᱟᱞᱟᱝ ᱟᱞᱮᱭᱤᱡ ᱦᱚᱯᱚᱱ ᱵᱟᱹᱵᱩ, ᱤᱧ ᱫᱤᱫᱤ ᱠᱚᱲᱟ ᱜᱤᱫᱽᱨᱟᱹ, ᱩᱭᱩᱝ ᱠᱟᱹᱫᱤᱧᱟᱭ᱾ ᱦᱟᱭ, ᱦᱟᱭ ᱵᱚᱞ, ᱦᱟᱭ ᱠᱚ᱾ ᱦᱟᱭ᱾ ᱦᱟᱭ, ᱤᱧᱟᱹᱜ ᱥᱟᱱᱛᱟᱲᱤ ᱵᱞᱚᱜᱟᱨ ᱥᱟᱨᱤᱠᱟ ᱪᱮᱱᱮᱞ ᱥᱟᱱᱟᱢ ᱠᱚ ᱥᱟᱹᱜᱩᱱ ᱫᱟᱨᱟᱢ᱾ ᱟᱨ ᱱᱩᱭ ᱛᱟᱞᱟᱝ ᱤᱧ ᱫᱤᱫᱤ ᱠᱚᱲᱟ ᱜᱤᱫᱽᱨᱟᱹ᱾ ᱟᱨ ᱱᱤᱛᱚᱜ ᱵᱟᱡᱟᱜ ᱠᱟᱱᱟ ᱱᱚᱜᱼᱚᱭ ᱛᱟᱞᱟᱝ ᱜᱷᱩᱲᱤ᱾ ᱟᱨ ᱱᱤᱛᱚᱜ ᱵᱟᱡᱟᱜ ᱠᱟᱱᱟ 8:45ᱴᱟ᱾ ᱱᱚᱜᱼᱚᱭ ᱱᱤᱛᱚᱜ ᱠᱤᱪᱷᱩ ᱠᱷᱚᱱ ᱟᱜᱮ ᱨᱮᱜᱮ ᱡᱟᱹᱯᱤᱫ ᱠᱷᱚᱱ ᱵᱮᱨᱮᱫ ᱦᱩᱭ ᱠᱟᱱᱟ, ᱵᱨᱟᱥ ᱦᱚᱸ ᱟᱹᱣᱨᱤ ᱦᱩᱭᱩᱜᱼᱟ᱾ ᱛᱚ ᱵᱨᱟᱥ ᱴᱨᱟᱥ ᱦᱩᱭᱩᱜᱼᱟ ᱟᱨ ᱵᱨᱮᱠᱯᱷᱟᱥᱴ ᱱᱤᱛᱚᱜ ᱠᱚᱨᱟᱣ ᱦᱩᱭᱩᱜᱼᱟ᱾ ᱛᱚ ᱪᱚᱞᱚ, ᱟᱨ ᱢᱤᱫ ᱜᱷᱟᱹᱲᱤᱡ ᱯᱚᱨᱮᱧ ᱨᱚᱯᱚᱲᱚᱜ ᱠᱟᱱᱟ ᱯᱚᱨᱮᱛᱮ᱾ ᱟᱨ ᱱᱩᱭ ᱦᱮᱡ ᱥᱟᱱᱟᱭᱮ ᱠᱟᱱ ᱛᱟᱦᱮᱸᱫ ᱤᱧᱟᱹᱜ ᱵᱞᱚᱜ ᱨᱮ᱾ ᱛᱚ ᱞᱟᱹᱭᱮᱫᱼᱟ, "ᱢᱟᱥᱤ, ᱢᱟᱥᱤ, ᱡᱮ ᱤᱧ ᱦᱚᱧ ᱫᱮᱠᱷᱟᱣ ᱟᱢ ᱥᱮ?" ᱛᱚ ᱱᱩᱭ ᱛᱟᱞᱟᱝ᱾ ᱛᱚ ᱴᱷᱤᱠ ᱜᱮᱭᱟ, ᱛᱟᱦᱞᱮ ᱯᱚᱨᱮᱛᱮ ᱨᱚᱯᱚᱲ ᱦᱩᱭᱩᱜᱼᱟ᱾ ᱛᱟᱦᱞᱮ ᱯᱚᱨᱮᱛᱮ ᱨᱚᱯᱚᱲ ᱦᱩᱭᱩᱜᱼᱟ, ᱡᱚᱠᱷᱚᱱ ᱵᱨᱮᱠᱯᱷᱟᱥᱴ ᱦᱩᱭᱩᱜᱼᱟ ᱛᱚᱠᱷᱚᱱ ᱟᱨᱚᱧ ᱵᱟᱲᱟᱭ ᱦᱚᱪᱚ ᱵᱚᱱᱟ᱾ ᱛᱚ ᱱᱤᱛᱚᱜ ᱫᱚ ᱵᱨᱟᱥ ᱴᱨᱟᱥ ᱦᱩᱭᱩᱜᱼᱟ᱾ ᱛᱚ ᱪᱚᱞ, ᱯᱚᱨᱮᱛᱮ ᱨᱚᱯᱚᱲ ᱦᱩᱭᱩᱜ ᱠᱟᱱᱟ᱾ ᱵᱨᱮᱠᱯᱷᱟᱥᱴ ᱦᱩᱭ ᱠᱟᱛᱮ ᱱᱚᱜᱼᱚᱭ ᱱᱤᱛᱚᱜ ᱟᱨᱚ ᱮᱠᱥᱴᱨᱟ ᱠᱟᱹᱢᱤ ᱵᱟᱲᱟ ᱠᱚ ᱦᱩᱭᱩᱜ ᱠᱟᱱᱟ᱾ ᱟᱨ ᱱᱩᱠᱤᱱ ᱛᱟᱨᱟ ᱵᱟᱹᱵᱩ ᱛᱟᱹᱠᱤᱱ ᱠᱤᱱ ᱠᱟᱹᱢᱤ ᱠᱟᱱᱟ, ᱵᱟᱹᱵᱩ ᱟᱨ ᱤᱧ ᱡᱟᱶᱟᱭ ᱞᱮᱯᱴᱚᱯ ᱨᱮᱠᱤᱱ ᱠᱟᱹᱢᱤ ᱠᱟᱱᱟ᱾ ᱟᱨ ᱤᱧ ᱫᱚᱧ ᱠᱚᱭᱚᱜ ᱟᱠᱟᱫ ᱠᱤᱱᱟ᱾ এই কি করছিস বল, কিছু বল। ওই, ওই। ওই কি? দেখছি। দেখি তো দাঁতটা দেখি, সবাইকে দেখা দেখিনি, আমার ফ্রেন্ডগুলোকে। এই দাঁতটা কই? দেখি, দেখি, দেখি। আবার নতুন দাঁত, দাঁত। ᱟᱨ ᱱᱚᱜᱼᱚᱭ ᱛᱟᱨᱟᱝ ᱯᱩᱡᱟᱹ ᱢᱚᱱᱰᱚᱯ ᱠᱚ ᱛᱮᱭᱟᱨ ᱟᱠᱟᱫ ᱞᱚᱠᱠᱷᱤ ᱯᱩᱡᱟᱹ ᱨᱮᱱᱟᱜ᱾ ᱮᱫᱤ ᱛᱤᱨᱮ ᱠᱚ ᱤᱭᱟᱹᱭᱟ ᱱᱟ, ᱰᱩᱜᱽᱲᱤ ᱠᱚ ᱞᱟᱜᱟ? ᱱᱤᱛ ᱜᱮ? ᱞᱩᱜᱽᱲᱤ ᱫᱚ ᱟᱹᱣᱨᱤ ᱠᱚ ᱞᱟᱜᱟ, ᱴᱤᱯᱷᱤᱱᱚᱜ ᱠᱚ ᱪᱟᱞᱟᱣ ᱠᱟᱱᱟ᱾ ᱱᱤᱛᱚᱜ ᱯᱩᱡᱟᱹ ᱢᱚᱱᱰᱚᱯ ᱠᱚᱢᱯᱞᱤᱴ ᱟᱠᱟᱱᱟ᱾ ᱛᱚ ᱪᱚᱞᱚᱧ ᱫᱮᱠᱷᱟᱣ ᱟᱵᱚᱱ ᱞᱮᱜᱮ᱾ ᱧᱮᱞ ᱫᱟᱲᱮᱭᱟᱜ ᱠᱟᱱᱟ ᱞᱚᱠᱠᱷᱤ ᱯᱩᱡᱟᱹ ᱨᱮᱱᱟᱜ ᱢᱚᱱᱰᱚᱯ᱾ এটা গ্লাস তো। এটাই বোধ হয় তোর মা বলছিল। ᱱᱚᱜᱼᱚᱭ ᱛᱟᱨᱟᱝ ᱛᱮᱭᱟᱨ ᱦᱩᱭ ᱠᱮᱜᱼᱟ ᱠᱚ, ᱱᱚᱰᱮ ᱜᱮ ᱞᱚᱠᱠᱷᱤ ᱴᱷᱟᱹᱠᱩᱨ ᱫᱚᱦᱚ ᱦᱩᱭᱩᱜᱼᱟ ᱟᱫᱚ᱾ ᱟᱨ ᱱᱩᱭ ᱢᱤᱫᱴᱟᱝ ᱜᱮᱢᱮ ᱠᱷᱮᱞ, ᱠᱷᱩᱵ ᱪᱚᱨᱚᱠ ᱟᱞᱯᱚᱱᱟ ᱦᱩᱭ ᱠᱟᱱᱟ, ᱟᱹᱰᱤ ᱪᱚᱨᱚᱠ᱾ ᱛᱟᱞᱟᱨᱮ ওইটা বলেছি, যেটা আগে কাঠিটা, কাঠিটা, কাঠিটা। এই দিকেরটা। হ্যাঁ। যা করছিস আগে পড়ে যাবে। আগে বলতে দে। ᱱᱩᱭ ᱛᱟᱞᱟᱝ ᱴᱷᱟᱹᱠᱩᱨ ᱢᱚᱱᱰᱚᱯ ᱨᱮ ᱵᱚᱥᱟᱣ ᱦᱩᱭᱩᱜ ᱠᱟᱱᱟ᱾ টাকা তুলে দেবো উপর দিকে। ᱵᱟᱵᱟᱱ᱾ রেখে দে, ওটা রেখে দে। ভিতরে লাইট কম। ᱟᱪᱪᱷᱟ, ᱪᱮᱫ ᱮᱢ ᱪᱤᱠᱟᱹᱭᱟ ᱜᱚ ᱟᱢ? ᱠᱟᱹᱡ ᱡᱩᱫᱤᱢ ᱞᱟᱹᱭ ᱞᱮᱠᱷᱟᱡ ᱵᱷᱟᱹᱜᱤᱜᱼᱟ᱾ ᱟᱪᱪᱷᱟ᱾ এ বাপান, ওটা একটা হোল্ডার লাগা, হ্যাঁ? ঠিক আছে? লাইটটা ভালো লাগে তো? ঠিক আছে তো, এরকম করে দেবো। হোল্ডার লাগা। পাপান, কি বললাম? পাপান, কি বললাম বুঝতে পেরেছিস? আরেকটা লাগাবো? লাইট নিয়ে আনবে। ওয়াও, ᱟᱹᱰᱤ ᱪᱚᱨᱚᱠ ᱧᱮᱞᱚᱜ ᱠᱟᱱᱟ, খুব সুন্দর লাগছে। পাপান, খুব সুন্দর। লাল, নীল, লাল, নীল, লাল, নীল, সবুজ, হলুদ। বাবান খুব খুশি পাচ্ছে। বাবান, তাকা দেখিনি এদিকে। এটা লাগিয়ে দেবো নাকি? ᱟᱨ ᱱᱚᱜᱼᱚᱭ ᱱᱤᱛᱚᱜ ᱯᱩᱡᱟᱹ ᱮᱦᱚᱵᱚᱜ ᱞᱟᱹᱜᱤᱫ ᱥᱟᱡᱟᱣ ᱦᱩᱭᱩᱜ ᱠᱟᱱᱟ᱾ আমি একজনদের বাড়িতে গিয়েছিলাম, তাদের ᱮ, ᱚᱱᱟ ᱥᱟᱞᱟᱜ 1 ᱴᱟᱠᱟ ᱮᱢ ᱛᱟᱨᱟᱭ ᱢᱮ ᱞᱟᱹᱭᱮᱜᱼᱟᱭ᱾ চালু হয়ে গেলে আর থামবে না। ᱥᱚᱢᱯᱩᱨᱱᱚᱭᱮᱱᱟ᱾ ᱮᱢᱟ ᱠᱤᱱ ᱢᱮ ᱱᱟ᱾ ᱦᱮᱸ, ᱦᱮᱸ᱾ ᱟᱨ ᱱᱚᱜᱼᱚᱭ ᱛᱟᱨᱟ, ᱱᱚᱜᱼᱚᱭ ᱱᱤᱛᱚᱜ ᱜᱮ ᱯᱩᱡᱟᱹ ᱠᱚᱢᱯᱞᱤᱴ ᱮᱱᱟ᱾ ᱟᱨ ᱱᱤᱛᱚᱜ ᱫᱚ ᱯᱨᱚᱥᱟᱫ ᱮᱢ ᱦᱩᱭᱩᱜ ᱠᱟᱱᱟ᱾ ᱟᱹᱰᱤᱜᱟᱱ ᱟᱹᱭᱩᱵ ᱜᱚᱫ ᱮᱱᱟ ᱥᱮ᱾ তুই বাটি করে নিয়ে যাচ্ছিস? হ্যাঁ, বাটি করে নিয়ে যাচ্ছি। দে। ᱱᱚᱜᱼᱚᱭ ᱛᱟᱨᱟᱝ ᱞᱚᱠᱠᱷᱤ ᱯᱩᱡᱟᱹ ᱨᱮᱱᱟᱜ ᱯᱨᱚᱥᱟᱫ᱾ ᱡᱚᱢ ᱦᱩᱭᱩᱜ ᱠᱟᱱᱟ ᱱᱚᱜᱼᱚᱭ ᱛᱟᱨᱟᱝ᱾ ᱱᱩᱭ ᱛᱟᱨᱟᱝ ᱢᱟᱹᱭ ᱜᱤᱫᱽᱨᱟᱹ, ᱱᱩᱭ ᱦᱚᱸ ᱯᱨᱚᱥᱟᱫ ᱮ ᱡᱚᱢᱮᱜᱼᱟ᱾ ᱟᱨ ᱱᱤᱛᱚᱜ ᱴᱷᱟᱹᱠᱩᱨ ᱞᱮ ᱵᱤᱥᱚᱨᱡᱚᱱᱮ ᱞᱟᱹᱜᱤᱫᱼᱟ᱾ ᱛᱟᱭ ᱱᱚᱜᱼᱚᱭ ᱛᱟᱨᱟᱝ ᱨᱮᱰᱤ ᱦᱩᱭ ᱠᱟᱱᱟ᱾ ᱟᱨ ᱱᱚᱜᱼᱚᱭ ᱛᱚ ᱪᱩᱢᱟᱹᱲ ᱵᱟᱲᱟ ᱦᱩᱭᱩᱜᱼᱟ ᱴᱷᱟᱹᱠᱩᱨ᱾ ᱟᱨ ᱛᱮᱦᱮᱧ ᱫᱚ ᱵᱤᱥᱚᱨᱡᱚᱱ ᱦᱩᱭᱩᱜᱼᱟ ᱞᱚᱠᱠᱷᱤ ᱴᱷᱟᱹᱠᱩᱨ᱾ ᱛᱚ ᱪᱚᱞᱚ᱾ ᱟᱨ ᱱᱚᱜᱼᱚᱭ ᱛᱟᱨᱟᱝ বোঝা যাচ্ছে না। ᱟᱨ ᱱᱚᱜᱼᱚᱭ ᱱᱤᱛᱚᱜ ᱜᱟᱹᱰᱭᱟᱹ ᱨᱮ ᱵᱤᱥᱚᱨᱡᱚᱱ ᱦᱩᱭᱩᱜ ᱠᱟᱱᱟ᱾ ᱟᱹᱰᱤ ᱧᱩᱛ ᱜᱮ ᱧᱮᱞᱚᱜ ᱠᱟᱱᱟ, ᱵᱟᱝ ᱵᱩᱡᱷᱟᱹᱜ ᱠᱟᱱᱟ ᱪᱮᱫ ᱦᱚᱸ᱾ ᱵᱤᱥᱚᱨᱡᱚᱱ ᱦᱩᱭᱩᱜ ᱠᱟᱱᱟ᱾ ᱛᱚ ᱟᱞᱮ ᱚᱲᱟᱜ ᱨᱩᱣᱟᱹᱲ ᱪᱟᱞᱟᱣ ᱦᱩᱭᱩᱜ ᱠᱟᱱᱟ᱾ ᱟᱨ ᱠᱚᱴᱟ ᱫᱤᱱ ᱞᱚᱠᱠᱷᱤ ᱯᱩᱡᱟᱹ ᱠᱷᱟᱹᱛᱤᱨ ᱛᱮ ᱫᱤᱫᱤ ᱴᱷᱮᱱ ᱦᱮᱡ ᱦᱩᱭ ᱞᱮᱱ ᱛᱟᱦᱮᱸᱜᱼᱟ᱾ ᱛᱚ ᱱᱚᱜᱼᱚᱭ ᱱᱤᱛᱚᱜ ᱞᱤᱧ ᱩᱰᱩᱠᱚᱜ ᱞᱟᱹᱜᱤᱫᱼᱟ᱾ ᱛᱚ ᱫᱮᱠᱷᱤ ᱛᱤᱨᱮ ᱵᱟᱥ ᱞᱤᱧ ᱧᱟᱢᱮᱜᱼᱟ, ᱱᱚᱰᱮ ᱠᱷᱚᱱ ᱵᱟᱥ ᱛᱮᱞᱤᱧ ᱪᱟᱞᱟᱜᱼᱟ, ᱦᱟᱱᱛᱮ ᱫᱚ ᱚᱴᱳ ᱛᱮ, ᱛᱟᱨᱯᱚᱨᱮ ᱞᱚᱧᱪ ᱛᱮ᱾ ᱛᱚ ᱪᱚᱞᱚ ᱛᱟᱦᱚᱞᱮ ᱩᱰᱩᱠ ᱞᱮᱱ ᱜᱮᱞᱤᱧ ᱱᱤᱛᱚᱜ, ᱵᱮᱜᱽ ᱠᱚᱞᱤᱧ ᱩᱰᱩᱠ ᱛᱟᱹᱞᱤᱧ ᱞᱮᱜᱮ᱾ ᱱᱚᱜᱼᱚᱭ ᱵᱮᱜᱽ ᱠᱚᱧ ᱜᱩᱪᱷᱟᱹᱣ ᱦᱩᱭ ᱠᱟᱜᱼᱟ᱾ ᱱᱚᱜᱼᱚᱭ ᱫᱟᱨᱟᱝ ᱵᱮᱜᱽ ᱤᱧ ᱜᱩᱪᱷᱟᱹᱣ ᱦᱩᱭ ᱠᱟᱜᱼᱟ᱾ ᱛᱚ ᱪᱚᱞᱚ ᱩᱰᱩᱠ ᱦᱩᱭ ᱞᱮᱱᱜᱮ, ᱟᱹᱰᱤᱜᱟᱱ ᱟᱹᱭᱩᱵ ᱤᱫᱤ, ᱦᱚᱭᱛᱳ ᱟᱹᱭᱩᱵ ᱦᱚᱸ ᱦᱩᱭ ᱫᱟᱲᱮᱭᱟᱜᱼᱟ᱾ ᱛᱚ ᱪᱚᱞᱚ ᱱᱤᱛᱚᱜ ᱫᱚ ᱩᱰᱩᱠ ᱦᱩᱭ ᱞᱮᱱᱜᱮ, ᱛᱚᱞᱤᱧ ᱩᱰᱩᱠᱚᱜ ᱞᱟᱹᱜᱤᱫᱼᱟ᱾ কোনো কিছু ভুলে গেলে কালী পুজো নেই চলে যাবে। ᱩᱱᱤ ᱢᱟ ᱚᱸᱰᱮ ᱜᱮ এই আসছে রে। ᱟᱨ ᱱᱚᱜᱼᱚᱭ ᱫᱚ ᱛᱟᱲᱟᱢ ᱛᱟᱲᱟᱢ ᱛᱮᱞᱤᱧ, ᱟᱨ ᱱᱚᱜᱼᱚᱭ ᱫᱚ ᱛᱟᱲᱟᱢ ᱛᱟᱲᱟᱢ ᱛᱮᱞᱤᱧ ᱪᱟᱞᱟᱜ ᱠᱟᱱᱟ᱾ ᱱᱤᱛᱚᱜ ᱟᱹᱭᱩᱵ ᱜᱚᱫ ᱮᱱᱟ ᱠᱟᱱᱟ, ᱟᱹᱰᱤᱜᱟᱱ ᱟᱹᱭᱩᱵᱚᱜᱼᱟ ᱦᱚᱭᱛᱳ᱾ ᱚᱲᱟᱜ ᱪᱟᱞᱟᱣ ᱪᱟᱞᱟᱣ ᱛᱮ ᱱᱚᱰᱮ ᱜᱮ ᱡᱚᱠᱷᱚᱱ 5ᱴᱟ ᱵᱟᱡᱟᱜ ᱠᱟᱱᱟ, ᱱᱚᱰᱮ ᱠᱷᱚᱱ ᱪᱟᱞᱟᱜ ᱛᱮ 2 ᱜᱷᱚᱱᱴᱟ ᱞᱟᱜᱟᱜᱼᱟ᱾ ᱛᱚ ᱱᱚᱜᱼᱚᱭ ᱫᱚ ᱪᱟᱨᱤᱫᱤᱠᱮ ᱠᱷᱮᱛ ᱟᱨ ᱠᱷᱮᱛ, ᱵᱟᱝ ᱧᱟᱢᱚᱜ ᱠᱟᱱᱟ᱾ ᱟᱹᱰᱤᱜᱟᱱ ᱟᱹᱭᱩᱵ ᱜᱚᱫ ᱮᱱᱟ᱾ ᱟᱨ ᱱᱚᱜᱼᱚᱭ ᱱᱤᱛᱚᱜ ᱜᱮᱞᱤᱧ ᱥᱮᱴᱮᱨ ᱮᱱᱟ, ᱵᱟᱥ ᱠᱷᱚᱱ ᱞᱤᱧ ᱟᱬᱜᱚᱭᱮᱱᱟ᱾ ᱵᱟᱥ ᱠᱟᱛᱮ ᱱᱤᱛᱚᱜ ᱞᱚᱧᱪ ᱛᱮᱞᱤᱧ ᱯᱟᱨᱚᱢᱚᱜᱼᱟ ᱦᱟᱱᱟ ᱫᱷᱟᱨᱮ, ᱢᱟᱱᱮ ᱯᱷᱮᱨᱤᱜᱷᱟᱴ ᱞᱤᱧ, ᱪᱩᱪᱩᱲᱟ ᱠᱷᱚᱱ ᱯᱷᱮᱨᱤᱜᱷᱟᱴ ᱞᱤᱧ ᱪᱟᱞᱟᱜᱼᱟ᱾ ᱚᱸᱰᱮ ᱠᱷᱚᱱ ᱟᱨᱚ ᱵᱟᱥ ᱛᱮ ᱛᱟᱨᱯᱚᱨᱮ ᱚᱲᱟᱜ ᱞᱤᱧ ᱥᱮᱴᱮᱨᱚᱜᱼᱟ᱾ ᱛᱚ ᱪᱚᱞᱚ ᱚᱲᱟᱜ ᱥᱮᱴᱮᱨ ᱠᱟᱛᱮ ᱜᱮᱵᱚᱱ ᱨᱚᱯᱚᱲᱚᱜᱼᱟ᱾ ᱛᱚ ᱪᱚᱞᱚ ᱴᱷᱤᱠ ᱜᱮᱭᱟ, ᱢᱟ ᱛᱟᱦᱞᱮ᱾ ᱛᱚ ᱪᱚᱞᱚ ᱱᱚᱜᱼᱚᱭ ᱛᱷᱚᱲᱟ ᱞᱚᱧᱪ ᱛᱤᱸᱜᱩ ᱠᱟᱱᱟ᱾ ᱟᱹᱰᱤ ᱨᱟᱹᱥᱠᱟᱹ ᱜᱮ ᱵᱩᱡᱷᱟᱹᱜ ᱜᱮᱭᱟ ᱞᱚᱧᱪ ᱨᱮ ᱫᱮᱡ᱾ ᱥᱮ ᱪᱮᱫ ᱜᱚ? ᱡᱟᱱ ᱠᱤ ᱱᱟ ᱡᱟᱱ ᱛᱚᱨᱟ ᱛᱚ ᱵᱩᱡᱷ ᱜᱮ ᱧᱟᱢ ᱱᱟ᱾ ᱱᱩᱭ ᱛᱟᱞᱟᱝ ᱤᱧ ᱡᱟᱶᱟᱭ ᱵᱮᱜᱽ ᱴᱮᱜᱽ ᱟᱛᱮᱫ᱾ ᱮ, ᱚᱠᱟ ᱫᱷᱟᱨᱮ ᱞᱟᱝ ᱫᱩᱲᱩᱵᱼᱟ? ᱱᱚᱰᱮ? ᱦᱟᱱᱮ ᱦᱟᱸᱰᱮ ᱞᱤᱧ ᱪᱟᱞᱟᱜᱼᱟ, ᱦᱟᱱᱮ ᱞᱟᱭᱤᱴ ᱡᱩᱞᱩᱜ ᱠᱟᱱ ᱫᱚ, ᱚᱱᱮ ᱚᱸᱰᱮ ᱜᱮ ᱞᱤᱧ ᱪᱟᱞᱟᱜᱼᱟ᱾ ᱟᱨ ᱧᱮᱞ ᱫᱟᱲᱮᱭᱟᱜ ᱠᱟᱱ ᱜᱮᱭᱟ ᱵᱚᱱ ᱪᱟᱨᱤᱫᱤᱠᱮ ᱫᱟᱜ ᱟᱨ ᱫᱟᱜ, ᱮᱠᱮᱱ ᱫᱟᱜ᱾ ᱪᱮᱫ ᱜᱚ? ᱥᱮᱴᱮᱨᱮᱱᱟ ᱯᱷᱮᱨᱤᱜᱷᱟᱴ, ᱱᱚᱰᱮ ᱞᱤᱧ ᱟᱬᱜᱚᱱᱟ᱾ ᱱᱚᱜᱼᱚᱭ ᱞᱟᱭᱤᱴ ᱡᱩᱞ ᱟᱠᱟᱱ ᱫᱚ᱾ ᱱᱚᱜᱼᱚᱭ ᱫᱚ ᱧᱮᱞ ᱫᱟᱲᱮᱭᱟᱜ ᱠᱟᱱ ᱜᱮᱭᱟ ᱵᱚᱱ᱾ ᱢᱤᱥᱴᱮᱠ ᱛᱟᱭᱟ᱾